ସାନ୍ତାଳ ଜନଜାତି ଗୋଷ୍ଠୀ ନାମକରଣ ବନ୍ଦ କର। ସାନ୍ତାଳ ଜନଜାତି ଗୋଷ୍ଠୀ ନାମକରଣ ବନ୍ଦ କର। ସାନ୍ତାଳ ଜନଜାତି ଗୋଷ୍ଠୀ ନାମକରଣ ବନ୍ଦ କର। ସରକାର হুঁশিয়ার। গোষ্ঠী সংঘর্ষ ক্ষতিপূরণ প্রদান কর। ᱢᱤᱱᱛᱩᱨ ᱥᱚᱨᱠᱟᱨ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱮᱥᱩ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱮᱥᱩ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱮᱥᱩ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱚᱥᱚᱢ ᱥᱚᱨᱠᱟᱨ ᱦᱩᱸᱥᱤᱭᱟᱨ, ᱦᱩᱸᱥᱤᱭᱟᱨ, ᱦᱩᱸᱥᱤᱭᱟᱨ᱾ ᱚᱥᱚᱢ ᱥᱚᱨᱠᱟᱨ ᱦᱩᱸᱥᱤᱭᱟᱨ, ᱦᱩᱸᱥᱤᱭᱟᱨ, ᱦᱩᱸᱥᱤᱭᱟᱨ᱾ ᱵᱤᱡᱮᱯᱤ ᱥᱚᱨᱠᱟᱨ ᱦᱩᱸᱥᱤᱭᱟᱨ, ᱦᱩᱸᱥᱤᱭᱟᱨ, ᱦᱩᱸᱥᱤᱭᱟᱨ᱾ ᱵᱤᱡᱮᱯᱤ ᱥᱚᱨᱠᱟᱨ ᱦᱩᱸᱥᱤᱭᱟᱨ, ᱦᱩᱸᱥᱤᱭᱟᱨ, ᱦᱩᱸᱥᱤᱭᱟᱨ᱾ ᱦᱚᱠ ᱟᱹᱭᱫᱟᱹᱨᱤ ᱩᱨᱩᱢ ᱯᱮ, ᱩᱨᱩᱢ ᱯᱮ, ᱩᱨᱩᱢ ᱯᱮ᱾ ᱦᱚᱠ ᱟᱹᱭᱫᱟᱹᱨᱤ ᱩᱨᱩᱢ ᱯᱮ, ᱩᱨᱩᱢ ᱯᱮ, ᱩᱨᱩᱢ ᱯᱮ᱾ ᱯᱚᱞᱤᱴᱤᱠᱟᱞ ᱨᱟᱭᱤᱴᱥ ᱠᱟᱱᱟ ᱚᱱᱞᱤ, ᱡᱮ ᱢᱤᱫᱴᱮᱡ ᱵᱚᱞᱮ ᱨᱟᱡᱽᱱᱤᱛᱤᱠ ᱵᱷᱟᱵᱮ ᱢᱤᱫᱴᱮᱡ ᱚᱫᱷᱤᱠᱟᱨ ᱧᱟᱢ ᱮᱱᱟ, ᱡᱮ ᱢᱤᱫᱴᱮᱡ ᱯᱚᱞᱤᱴᱤᱠᱟᱞ ᱢᱤᱫᱴᱮᱡ ᱱᱚᱢᱤᱱᱮᱴ ᱤᱮᱢ ᱮ ᱧᱟᱢ ᱮᱱᱟ ᱥᱮ ᱮᱢᱥᱤᱮᱞᱮ ᱧᱟᱢ ᱮᱱᱟ, ᱚᱱᱟ ᱫᱚ ᱵᱟᱭ ᱢᱤᱱᱤᱝ ᱦᱚᱪᱚᱭᱮᱫᱟ ᱡᱮ ᱩᱱᱤ ᱥᱮᱫ ᱛᱮ ᱡᱚᱛᱚ ᱟᱹᱫᱤᱵᱟᱹᱥᱤ ᱥᱮ ᱥᱟᱱᱛᱟᱞ ᱠᱚᱣᱟᱜ ᱥᱚᱢᱚᱥᱥᱟ ᱥᱚᱢᱟᱫᱷᱟᱱᱚᱜᱼᱟ᱾ ᱠᱩᱨᱩᱢᱩᱴᱩᱭᱟᱭ, ᱦᱚᱭᱛᱳ ᱠᱩᱨᱩᱢᱩᱴᱩ ᱨᱮ ᱛᱟᱦᱮᱱᱟ, ᱢᱮᱱᱠᱷᱟᱱ ᱩᱱᱤ ᱦᱚᱸ ᱥᱩᱯᱨᱤᱢ ᱫᱚ ᱵᱟᱝ ᱠᱟᱱᱟ᱾ ᱟᱥᱚᱞ ᱠᱟᱛᱷᱟ ᱫᱚ ᱠᱟᱱᱟ ᱪᱤᱯ ᱴᱷᱮᱱ᱾ ᱡᱩᱫᱤ ᱵᱤᱴᱤᱥᱤ ᱨᱮᱱ ᱪᱤᱯ ᱟᱨ ᱯᱟᱨᱴᱤ ᱵᱟᱭ ᱤᱪᱪᱷᱟᱭᱟ, ᱛᱚᱵᱮ ᱱᱩᱭ ᱤᱮᱢ ᱪᱮᱫ ᱦᱚᱸ ᱵᱟᱭ ᱪᱤᱠᱟ ᱫᱟᱲᱮᱭᱟᱜᱼᱟ᱾ ᱟᱫᱚ ᱚᱱᱟ ᱤᱭᱟᱹᱛᱮ ᱤᱧᱟᱹᱜ ᱟᱥ ᱢᱮᱱᱟᱜᱼᱟ ᱯᱩᱨᱟᱹ, ᱡᱮᱦᱮᱛᱩ ᱯᱨᱚᱢᱳᱫ ᱵᱚᱲᱚ ᱢᱤᱫᱴᱮᱱ ᱜᱷᱚᱱᱤᱥᱴᱷᱚ ᱟᱵᱚᱨᱮᱱ ᱤᱮᱢ ᱢᱟᱦᱟᱥᱚᱭ ᱩᱭᱤᱞᱥᱚᱱ ᱦᱟᱸᱥᱫᱟ ᱢᱟᱦᱟᱥᱚᱭ ᱢᱮᱱᱟᱭᱟ, ᱟᱨ ᱟᱭᱟᱜ ᱠᱟᱛᱷᱟ ᱡᱚᱛᱷᱮᱥᱴᱚ ᱥᱟᱱᱛᱟᱞ ᱠᱚᱣᱟᱜ ᱠᱟᱛᱷᱟᱭ ᱟᱸᱡᱚᱢᱟ ᱥᱮ ᱵᱟᱰᱟᱭᱟ, ᱟᱹᱫᱤᱵᱟᱹᱥᱤ ᱠᱚᱣᱟᱜ ᱠᱟᱛᱷᱟᱭ ᱵᱟᱰᱟᱭᱟ᱾ ᱚᱱᱟ ᱤᱭᱟᱹᱛᱮ ᱤᱮᱢ ᱢᱟᱦᱟᱥᱚᱭ ᱴᱷᱮᱱ ᱱᱮᱦᱚᱨ ᱛᱟᱦᱮᱱ ᱠᱟᱱᱟ, ᱩᱭᱤᱞᱥᱚᱱ ᱢᱟᱦᱟᱥᱚᱭ ᱴᱷᱮᱱ, ᱡᱮᱢᱚᱱ ᱯᱨᱚᱢᱳᱫ ᱵᱚᱲᱚ ᱚᱱᱟ ᱠᱟᱛᱷᱟᱭ ᱵᱩᱡᱷᱟᱹᱣ ᱦᱚᱪᱚᱭᱟ, ᱥᱟᱱᱛᱟᱞ ᱠᱚᱫᱚ ᱱᱤᱛᱚᱜ ᱦᱟᱥᱟ ᱯᱟᱴᱟ ᱮᱢᱟ ᱠᱚᱨᱮ ᱡᱳᱨ ᱦᱩᱭᱱᱟ ᱵᱤᱨ ᱦᱟᱥᱟ ᱨᱮ, ᱟᱨ ᱩᱱᱠᱩ ᱠᱚ ᱮᱨᱤᱭᱟ ᱨᱮ ᱚᱠᱟ ᱠᱚ ᱰᱮᱵᱷᱞᱚᱯ ᱵᱟᱝ ᱦᱩᱭ ᱠᱟᱱᱟ, ᱚᱱᱟ ᱠᱚ ᱰᱮᱵᱷᱞᱚᱯ ᱦᱩᱭ ᱡᱟᱹᱨᱩᱲ ᱢᱮᱱᱟᱜᱼᱟ᱾ ᱥᱟᱝᱵᱤᱫᱷᱟᱱᱤᱠ ᱚᱫᱷᱤᱠᱟᱨ ᱚᱠᱟ ᱠᱚ ᱢᱮᱱᱟᱜ ᱛᱟᱠᱚ ᱵᱤᱴᱤᱥᱤ ᱨᱮ, ᱚᱱᱟ ᱧᱟᱢ ᱨᱮᱭᱟᱜ ᱫᱚᱨᱠᱟᱨ ᱢᱮᱱᱟᱜᱼᱟ᱾ ᱠᱟᱨᱚᱱ ᱮᱠᱮᱱ ᱡᱮ ᱚᱱᱮ ᱦᱟᱥᱟ ᱧᱩᱛᱩᱢ ᱩᱪᱟᱹᱲ ᱞᱮᱠᱷᱟᱱ ᱚᱱᱟ ᱫᱚ ᱞᱮᱱᱰ ᱯᱟᱴᱟ ᱫᱚ ᱵᱟᱭ ᱢᱤᱱᱤᱝ ᱦᱚᱪᱚᱭᱮᱫᱟ, ᱥᱮ ᱚᱠᱟᱴᱟᱜ 75 ᱵᱚᱪᱷᱚᱨ ᱠᱚ ᱠᱩᱞᱟᱹᱣᱮᱱ ᱩᱱᱠᱩ ᱠᱟᱜᱚᱡᱽ ᱠᱚ ᱮᱢᱟᱜ ᱠᱚᱣᱟ, ᱚᱱᱟ ᱫᱚ ᱞᱮᱱᱰ ᱯᱟᱴᱟ ᱫᱚ ᱵᱟᱭ ᱢᱤᱱᱤᱝ ᱫᱟ᱾ ᱞᱮᱱᱰ ᱯᱟᱴᱟ ᱫᱚ ᱱᱚᱣᱟᱭ ᱢᱮᱱᱫᱟ, ᱚᱠᱚᱭ ᱫᱚ 75 ᱵᱚᱪᱷᱚᱨ ᱵᱟᱠᱚ ᱠᱩᱞᱟᱹᱣ ᱟᱠᱟᱫ ᱩᱱᱠᱩ ᱦᱚᱸ ᱞᱮᱱᱰ ᱯᱟᱴᱟ ᱠᱚ ᱧᱟᱢ ᱢᱟ ᱯᱷᱚᱨᱮᱥᱴ ᱨᱮ, ᱛᱚᱵᱮ ᱦᱮᱸ ᱞᱮᱱᱰ ᱯᱟᱴᱟ ᱫᱚ ᱢᱤᱱᱤᱝᱚᱜᱼᱟ᱾ ᱚᱱᱟ ᱤᱭᱟᱹᱛᱮ ᱱᱤᱭᱟᱹ ᱜᱮ ᱱᱮᱦᱚᱨ ᱛᱟᱦᱮᱱ ᱠᱟᱱᱟ, ᱡᱮᱢᱚᱱ ᱱᱚᱣᱟ ᱵᱤᱥᱚᱭ ᱨᱮ ᱩᱭᱤᱞᱥᱚᱱ ᱦᱟᱸᱥᱫᱟ ᱢᱟᱦᱟᱥᱚᱭ ᱟᱨ ᱯᱨᱚᱢᱳᱫ ᱵᱚᱲᱚ ᱢᱟᱦᱟᱥᱚᱭ ᱡᱮᱢᱚᱱ ᱮᱠᱫᱚᱢ ᱢᱮᱫ ᱞᱩᱛᱩᱨᱟᱜᱼᱟ ᱠᱤᱱ, ᱟᱨ ᱵᱟᱝᱠᱷᱟᱱ ᱦᱤᱡᱩᱜ ᱠᱟᱱ ᱚᱠᱟ ᱫᱚ ᱟᱠᱚᱣᱟᱜ ᱱᱤᱨᱵᱟᱪᱚᱱ ᱢᱮᱱᱟᱜᱼᱟ, ᱵᱤᱴᱤᱥᱤ ᱱᱤᱨᱵᱟᱪᱚᱱ, ᱚᱱᱟ ᱨᱮ ᱥᱮᱱ ᱥᱟᱱᱛᱟᱞ ᱟᱹᱫᱤᱵᱟᱹᱥᱤ ᱠᱚ ᱢᱤᱫ ᱢᱩᱨ ᱠᱟᱛᱮ ᱮᱠᱫᱚᱢ ᱠᱟᱲᱦᱟ ᱡᱚᱵᱟᱵ ᱮᱢ ᱦᱩᱭᱩᱜᱼᱟ, ᱚᱱᱟ ᱫᱚ ᱛᱮᱦᱮᱧ ᱞᱮ ᱞᱟᱹᱭ ᱯᱩᱥᱴᱟᱹᱣ ᱠᱟᱱᱟ᱾ ᱟᱥᱚᱞ ᱛᱮ ᱱᱚᱣᱟ ᱱᱩᱠᱩ ᱚᱠᱚᱭ ᱛᱤᱱᱟᱹᱜ ᱜᱟᱱ ᱦᱚᱲ ᱠᱚ ᱡᱟᱣᱨᱟ ᱟᱠᱟᱱ ᱱᱚᱣᱟ ᱜᱚᱥᱟᱭᱜᱟᱸᱣ ᱮᱨᱤᱭᱟ ᱨᱮ, ᱟᱥᱚᱞ ᱛᱮ ᱦᱚᱲ ᱫᱚ ᱱᱤᱛᱚᱜ ᱚᱱᱟ ᱥᱮᱱᱴᱤᱢᱮᱱᱴ ᱨᱮ ᱵᱟᱹᱱᱩᱜ ᱠᱚᱣᱟ᱾ ᱦᱚᱲ ᱫᱚ ᱱᱤᱛᱚᱜ ᱚᱨᱩᱱᱳᱫᱚᱭ ᱥᱮᱱᱴᱤᱢᱮᱱᱴ ᱨᱮ ᱢᱮᱱᱟᱜ ᱠᱚᱣᱟ, ᱦᱚᱲ ᱫᱚ ᱛᱮᱦᱮᱧ ᱨᱮᱥᱚᱱ ᱥᱮᱱᱴᱤᱢᱮᱱᱴ ᱨᱮ ᱢᱮᱱᱟᱜ ᱠᱚᱣᱟ, ᱦᱚᱲ ᱫᱚ ᱛᱮᱦᱮᱧ ᱞᱟᱠᱷᱯᱚᱛᱤ ᱵᱟᱭᱫᱚ ᱥᱮᱱᱴᱤᱢᱮᱱᱴ ᱨᱮ ᱢᱮᱱᱟᱜ ᱠᱚᱣᱟ᱾ ᱚᱱᱟ ᱠᱷᱟᱹᱛᱤᱨ ᱛᱮ ᱦᱚᱲ ᱫᱚ ᱵᱟᱹᱱᱩᱜ ᱠᱚᱣᱟ᱾ ᱮᱠᱮᱱ ᱡᱮ ᱱᱚᱰᱮ ᱜᱚᱸᱥᱟᱭᱜᱟᱸᱣ ᱨᱮ ᱵᱟᱠᱚ ᱦᱩᱭᱩᱜ, ᱚᱱᱠᱟᱱ ᱠᱟᱛᱷᱟ ᱫᱚ ᱵᱟᱝ ᱠᱟᱱᱟ᱾ ᱜᱚᱴᱟ ᱜᱮ ᱦᱚᱲᱟᱜ ᱫᱚᱥᱟ ᱫᱚ ᱱᱚᱝᱠᱟ ᱦᱩᱭ ᱠᱟᱱᱟ᱾ ᱚᱱᱟᱛᱮ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ, ᱛᱤᱱ ᱫᱷᱟᱹᱨᱤᱡ ᱱᱚᱣᱟ ᱥᱩᱵᱤᱫᱷᱟ ᱦᱟᱛᱟᱣ ᱨᱮᱵᱚᱱ ᱵᱮᱥᱛᱚᱜᱼᱟ, ᱩᱱ ᱫᱷᱟᱹᱨᱤᱡ ᱟᱵᱚᱣᱟᱜ ᱚᱫᱷᱤᱠᱟᱨ ᱫᱚ ᱵᱟᱵᱚᱱ ᱧᱟᱢᱟ᱾ ᱚᱱᱟ ᱤᱭᱟᱹᱛᱮ ᱱᱚᱣᱟ ᱥᱩᱵᱤᱫᱷᱟ ᱦᱟᱛᱟᱣ ᱠᱷᱚᱱ ᱡᱮᱢᱚᱱ ᱯᱷᱟᱨᱟᱠ ᱨᱮᱵᱚᱱ ᱛᱟᱦᱮᱱ, ᱛᱤᱱᱟᱹᱜ ᱚᱫᱷᱤᱠᱟᱨ ᱵᱤᱥᱚᱭ ᱨᱮᱵᱚᱱ ᱪᱤᱱᱛᱟᱹᱜᱼᱟ, ᱛᱚᱵᱮ ᱦᱚᱲ ᱫᱚᱵᱚᱱ ᱢᱤᱫ ᱜᱚᱫᱚᱜᱼᱟ᱾ ᱟᱫᱚ ᱚᱱᱟᱛᱮ ᱯᱟᱹᱴᱷᱩᱣᱟᱹ ᱥᱟᱶᱛᱟ ᱫᱚ ᱢᱮᱱᱫᱟ ᱡᱮᱢᱚᱱ ᱥᱩᱵᱤᱫᱷᱟ ᱵᱟᱝ ᱠᱟᱛᱮ ᱚᱫᱷᱤᱠᱟᱨ ᱨᱮᱵᱚᱱ ᱦᱤᱡᱩᱜ᱾ ᱠᱟᱨᱚᱱ ᱱᱚᱣᱟ ᱫᱚ ᱟᱢ ᱚᱨᱩᱱᱳᱫᱚᱭ 1000 ᱴᱟᱠᱟ ᱮᱢ ᱠᱟᱛᱮ ᱪᱮᱫ ᱟᱢ ᱡᱟᱹᱛ ᱨᱮᱢ ᱩᱱᱱᱚᱛᱤᱭᱟ? ᱛᱮᱦᱮᱧ ᱟᱢ ᱚᱱᱟ ᱨᱮᱥᱚᱱ ᱧᱟᱢ ᱠᱟᱛᱮ ᱵᱟᱝ ᱪᱮᱫ ᱮᱢ ᱪᱤᱠᱟ? ᱥᱟᱱᱟᱢ ᱦᱚᱲ ᱠᱚ ᱠᱩᱲᱭᱟᱹ ᱪᱟᱵᱟᱭᱮᱱᱟ᱾ ᱛᱮᱦᱮᱧ ᱞᱟᱠᱷᱯᱚᱛᱤ ᱵᱟᱭᱫᱚ ᱤᱱᱟᱹᱜ ᱫᱤᱱ ᱠᱷᱚᱱ 10 ᱞᱟᱠᱷ, 10 ᱞᱟᱠᱷ, ᱢᱮᱱᱠᱷᱟᱱ ᱱᱤᱛ ᱦᱚᱸ ᱚᱱᱟ ᱞᱟᱠᱷᱯᱚᱛᱤ ᱵᱟᱭᱫᱚ ᱵᱟᱝ ᱵᱚᱞᱚ ᱟᱠᱟᱱᱟ᱾ ᱚᱱᱟ ᱫᱚ ᱥᱚᱨᱠᱟᱨ ᱵᱮᱠᱚ ᱵᱷᱟᱵᱽᱱᱟᱭᱮᱫᱟ᱾ ᱟᱨ ᱚᱱᱟ ᱛᱮᱜᱮ ᱢᱤᱫᱴᱮᱱ ᱟᱨᱴᱤᱠᱮᱞ ᱤᱧ ᱚᱞ ᱞᱮᱫᱟ, ᱦᱚᱭᱛᱳ ᱚᱜᱨᱚᱫᱩᱛ ᱯᱮᱯᱟᱨ ᱨᱮ ᱟᱯᱮ ᱯᱮ ᱧᱮᱞᱟ ᱥᱮ ᱯᱮ ᱯᱟᱲᱦᱟᱣ ᱞᱮᱠᱷᱟᱱ ᱯᱮ ᱧᱟᱢᱟ ᱡᱮ ᱚᱱᱟ ᱨᱮ ᱢᱤᱫᱴᱮᱱ ᱟᱨᱴᱤᱠᱮᱞ ᱚᱞ ᱢᱮᱱᱟᱜᱼᱟ ᱡᱮ ᱥᱚᱨᱠᱟᱨ ᱫᱚ ᱦᱤᱛᱟᱫᱷᱤᱠᱟᱨᱤ ᱛᱤᱱᱟᱹᱜ ᱵᱮᱱᱟᱣ ᱫᱟᱲᱮ ᱠᱚᱣᱟ, ᱤᱱᱟᱹᱜ ᱜᱮ ᱦᱚᱲ ᱫᱚᱭ ᱥᱟᱥᱚᱱ ᱫᱟᱲᱮ ᱠᱚᱣᱟ᱾ ᱟᱨ ᱟᱵᱚ ᱫᱚ ᱚᱱᱟ ᱦᱤᱛᱟᱫᱷᱤᱠᱟᱨᱤ ᱧᱟᱢ ᱨᱮ ᱫᱩᱨᱟᱫᱩᱨᱤ ᱨᱮ ᱢᱮᱱᱟᱜ ᱵᱚᱱᱟ᱾ ᱚᱱᱟ ᱤᱭᱟᱹᱛᱮ ᱱᱮᱦᱚᱨ ᱛᱟᱦᱮᱱ ᱠᱟᱱᱟ ᱡᱮᱢᱚᱱ ᱡᱚᱛᱚ ᱜᱚᱜᱚ ᱵᱟᱵᱟ ᱵᱚᱭᱦᱟ ᱢᱤᱥᱨᱟ ᱴᱷᱮᱱ ᱡᱮᱢᱚᱱ ᱦᱤᱛᱟᱫᱷᱤᱠᱟᱨᱤ ᱟᱞᱚ ᱯᱮ ᱦᱩᱭᱩᱜᱼᱟ᱾ ᱦᱤᱛᱟᱫᱷᱤᱠᱟᱨᱤ ᱯᱮ ᱦᱩᱭᱩᱜ ᱠᱷᱟᱱ ᱟᱯᱮ ᱫᱚᱠᱚ ᱥᱟᱥᱚᱱ ᱯᱮᱭᱟ ᱟᱨ ᱟᱯᱮ ᱫᱚᱠᱚ ᱥᱟᱥᱚᱱ ᱠᱟᱛᱮ ᱠᱚ ᱵᱚᱧᱪᱤᱛ ᱯᱮᱭᱟ ᱟᱨ ᱵᱚᱧᱪᱤᱛ ᱠᱟᱛᱮ ᱟᱯᱮ ᱫᱚ ᱱᱚᱣᱟ ᱫᱷᱟᱹᱨᱛᱤ ᱠᱷᱚᱱ ᱠᱚ ᱢᱚᱦᱚᱨ ᱢᱮᱴᱟᱣ ᱯᱮᱭᱟ᱾ ᱚᱱᱟ ᱤᱭᱟᱹᱛᱮ ᱱᱚᱣᱟ ᱥᱩᱵᱤᱫᱷᱟ ᱚᱠᱟᱴᱟᱜ ᱠᱟᱱᱟ, ᱥᱩᱵᱤᱫᱷᱟ ᱵᱚᱫᱚᱞ ᱛᱮ ᱡᱮᱢᱚᱱ ᱚᱫᱷᱤᱠᱟᱨ ᱵᱚᱱ ᱦᱤᱡᱩᱜ, ᱚᱱᱠᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱮᱦᱚᱨ ᱠᱟᱱᱟ ᱡᱮᱢᱚᱱ ᱡᱚᱛᱚ ᱦᱚᱲ ᱚᱫᱷᱤᱠᱟᱨ ᱯᱨᱚᱛᱤ ᱜᱩᱨᱩᱛᱛᱚ ᱵᱚᱱ ᱮᱢ, ᱛᱚᱵᱮ ᱦᱟᱸᱜ ᱟᱵᱚ ᱵᱚᱱ ᱢᱤᱫ ᱢᱚᱛᱚᱜᱼᱟ ᱟᱨ ᱵᱚᱱ ᱡᱟᱜᱣᱟᱨᱚᱜᱼᱟ᱾